ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱦᱚᱸ ᱡᱟᱦᱟᱸ ᱪᱮ ᱡᱟᱣ ᱞᱮᱠᱟᱜᱮ ᱯᱷᱩᱴᱵᱚᱞ ᱮᱱᱮᱡ ᱟᱥᱤᱰ ᱯᱤᱠᱪᱟᱨ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱟᱹᱰᱤ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱟᱱᱟ, ᱵᱟᱨ ᱡᱟᱭᱜᱟ ᱨᱮ ᱢᱮᱱᱟᱜ ᱟᱠᱟᱫᱼᱟ᱾ ᱢᱤᱫᱴᱟᱝ ᱫᱚ ᱡᱟᱦᱟᱸ ᱪᱮ ᱠᱟᱞᱟ ᱡᱚᱢᱩᱱᱟ ᱟᱸᱡᱚᱢ ᱟᱠᱟᱫ ᱜᱮᱭᱟ ᱯᱮ, ᱟᱨ ᱢᱤᱫ ᱡᱟᱭᱜᱟ ᱫᱚ ᱡᱟᱦᱟᱸ ᱪᱮ ᱡᱷᱟᱡᱽᱲᱟ ᱯᱟᱲᱟ, ᱡᱟᱦᱟᱸ ᱪᱮ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱟᱱᱟ, ᱵᱟᱲᱟᱭ ᱟᱠᱟᱫ ᱜᱮᱭᱟ ᱯᱮ᱾ ᱟᱨ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱠᱚ ᱥᱮᱞᱮᱫ ᱟᱠᱟᱱᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱦᱚᱸ ᱱᱚᱝᱠᱟ ᱜᱮ ᱱᱟᱯᱟᱭ ᱱᱟᱯᱟᱭ ᱡᱟᱭᱜᱟ ᱨᱮᱱᱟᱜ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱡᱚᱛᱚ ᱠᱷᱚᱱ ᱢᱟᱲᱟᱝ ᱨᱮᱫᱚᱧ ᱞᱟᱹᱭ ᱟᱯᱮ ᱠᱟᱱᱟ, 29 year annual football tournament 2025 ᱥᱟᱢᱩᱦᱤᱠ ᱟᱹᱫᱤᱵᱟᱹᱥᱤ ᱩᱱᱱᱚᱭᱚᱱ ᱠᱮᱱᱫᱨᱚ, 6,50,000 ᱦᱟᱭ ᱵᱷᱳᱞᱴᱮᱡᱽ ᱫᱷᱟᱢᱟᱠᱟ᱾ ᱱᱚᱣᱟ ᱫᱚ ᱱᱟᱜ ᱯᱟᱲᱟᱜ ᱠᱟᱱᱟ ᱟᱹᱛᱩ ᱫᱚ ᱠᱟᱞᱟ ᱡᱚᱢᱩᱱᱟ, ᱵᱷᱟᱭᱟ ᱵᱟᱥᱤᱯᱤᱴᱷᱟ, PS ᱠᱷᱩᱱᱴᱟ, ᱰᱤᱥᱴᱨᱤᱠᱴ ᱢᱚᱭᱩᱨᱵᱷᱚᱸᱡᱽ, ᱳᱰᱤᱥᱟ, ᱟᱵᱚ ᱵᱷᱚᱸᱡᱽ ᱫᱤᱥᱚᱢ ᱜᱮ᱾ ᱡᱟᱦᱟᱸ ᱥᱮ ᱛᱟᱹᱨᱤᱠᱷ ᱡᱩᱫᱤ ᱵᱚᱱ ᱧᱮᱞ ᱠᱷᱟᱱ ᱫᱚ 28/9/2025 ᱴᱩ 29/9/2025, ᱥᱟᱱᱰᱮ ᱮᱱᱰ ᱢᱚᱱᱰᱮ, ᱨᱚᱵᱤᱵᱟᱨ ᱟᱨ ᱥᱳᱢᱵᱟᱨ ᱦᱤᱞᱳᱜ ᱯᱟᱲᱟᱜ ᱠᱟᱱᱟ᱾ ᱟᱨ ᱥᱤᱨᱯᱷᱟᱹ ᱞᱮᱠᱟᱛᱮ ᱢᱮᱱᱟᱜ ᱟᱠᱟᱫᱼᱟ ᱡᱟᱦᱟᱸ ᱪᱮ ᱯᱷᱟᱥᱴ ᱯᱨᱟᱭᱤᱡᱽ 2,50,000 ᱴᱟᱠᱟ, ᱥᱮᱠᱮᱱᱰ ᱯᱨᱟᱭᱤᱡᱽ 2 ᱞᱟᱠᱷ ᱴᱟᱠᱟ, ᱛᱷᱟᱨᱰ ᱯᱨᱟᱭᱤᱡᱽ 1 ᱞᱟᱠᱷ ᱴᱟᱠᱟ, ᱯᱷᱳᱨᱛᱷ ᱯᱨᱟᱭᱤᱡᱽ ᱦᱚᱸ 1 ᱞᱟᱠᱷ ᱴᱟᱠᱟ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱱᱟᱜ ᱥᱤᱨᱯᱷᱟᱹ ᱫᱚ ᱟᱨ ᱵᱟᱝ ᱯᱨᱟᱭᱤᱡᱽ ᱫᱚ ᱢᱮᱱᱟᱜ ᱟᱠᱟᱫᱼᱟ᱾ ᱟᱨ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱠᱚ ᱥᱮᱞᱮᱫ ᱟᱠᱟᱱᱟ, ᱡᱟᱦᱟᱸ ᱥᱮ 28 ᱛᱟᱹᱨᱤᱠᱷ ᱦᱚᱸ ᱟᱨ 29 ᱛᱟᱹᱨᱤᱠᱷ ᱦᱚᱸ᱾ 28 ᱛᱟᱹᱨᱤᱠᱷ ᱫᱚ ᱜᱨᱩᱯ ᱮ ᱱᱟᱜ ᱠᱚ ᱮᱱᱮᱡᱼᱟ ᱟᱨ 29 ᱛᱟᱹᱨᱤᱠᱷ ᱫᱚ ᱱᱟᱜ ᱜᱨᱩᱯ ᱵᱤ᱾ ᱛᱚ 28 ᱛᱟᱹᱨᱤᱠᱷ ᱚᱠᱚᱭ ᱚᱠᱚᱭ ᱴᱤᱢ ᱠᱚ ᱱᱟᱜ ᱮᱱᱮᱡ ᱛᱟᱠᱚ ᱢᱮᱱᱟᱜ ᱟᱠᱟᱫᱼᱟ ᱟᱨ ᱛᱤᱱᱟᱹᱜ ᱚᱠᱛᱚ ᱨᱮ, ᱞᱟᱹᱭ ᱟᱵᱚᱱ ᱠᱟᱹᱱᱟᱹᱧ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ ᱱᱚᱣᱟ ᱵᱷᱤᱰᱤᱭᱳ᱾ ᱮᱛᱚᱦᱚᱵ ᱢᱮᱪ ᱞᱮᱠᱟ ᱛᱮᱫᱚ ᱱᱟᱜ ᱠᱤᱱ ᱮᱱᱮᱡ ᱧᱟᱯᱟᱢ ᱟᱠᱟᱱᱟ KFA ᱠᱮᱸᱫᱩᱣᱟ ᱳᱰᱤᱥᱟ ᱥᱟᱶᱛᱮ ᱢᱟ ᱟᱫᱤᱥᱚᱠᱛᱤ FC remix. ᱟᱨ ᱱᱩᱠᱤᱱᱟᱜ ᱮᱱᱮᱡ ᱴᱟᱭᱤᱢ ᱫᱚ 10ᱴᱟ AM two 10ᱴᱟ 50 AM᱾ ᱛᱚ ᱱᱚᱜᱼᱚ ᱱᱚᱝᱠᱟ 10ᱴᱟ ᱠᱷᱚᱱ ᱢᱮᱱᱟᱜ ᱟᱠᱟᱫᱼᱟ ᱱᱟᱜ ᱱᱚᱣᱟ ᱯᱷᱩᱴᱵᱚᱞ ᱮᱱᱮᱡ ᱫᱚ, 10ᱴᱟ AM ᱠᱷᱚᱱ 10ᱴᱟ 50 AM, 50 minute ᱠᱟᱛᱮ ᱮᱱᱮᱡ ᱫᱚ ᱱᱟᱜ ᱦᱩᱭᱩᱜᱼᱟ᱾ ᱚᱱᱟ ᱯᱚᱨᱮ ᱫᱚᱥᱟᱨ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱦᱮᱢᱵᱨᱚᱢ ᱵᱨᱚᱫᱚᱨᱥ FC ᱤᱸᱫᱽᱯᱟᱹᱦᱤ ᱳᱰᱤᱥᱟ ᱥᱟᱶᱛᱮ ᱢᱟ ᱜᱚᱡᱚᱞᱚᱠᱷᱢᱤ FC Mayurbhanj Odisha. ᱟᱨ ᱱᱩᱠᱤᱱᱟᱜ ᱮᱱᱮᱡ ᱴᱟᱭᱤᱢ ᱫᱚ 11ᱴᱟ AM two 11:50 AM᱾ ᱚᱱᱟ ᱯᱚᱨᱮ ᱛᱮᱥᱟᱨ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱢᱟᱦᱟᱵᱤᱨ ᱡᱚᱭ FC Phulbani Odisha ᱥᱟᱶᱛᱮ ᱵᱟᱵᱟ ᱯᱤᱞᱪᱩ ᱭᱩᱛᱷ ᱠᱞᱟᱵᱽ ᱵᱟᱞᱢᱤᱠᱤ ᱱᱚᱜᱚᱨ ᱠᱚᱴᱚᱠ ᱳᱰᱤᱥᱟ᱾ ᱟᱨ ᱱᱩᱠᱤᱱᱟᱜ ᱮᱱᱮᱡ ᱴᱟᱭᱤᱢ ᱫᱚ 12ᱴᱟ ᱱᱩᱱ ᱴᱩ 12:50 PM᱾ ᱚᱱᱟ ᱯᱚᱨᱮ ᱯᱩᱱᱟᱹᱜ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱰᱮᱧᱡᱟᱨ 11 ᱥᱩᱥᱤᱞ ᱵᱷᱟᱭ FC Chaibasa ᱥᱟᱶᱛᱮ ᱢᱩᱥᱞᱤᱢ ᱮᱱᱰ ᱢᱩᱥᱞᱤᱢ ᱵᱞᱟᱠ ᱦᱤᱞ᱾ ᱟᱨ ᱱᱩᱠᱤᱱᱟᱜ ᱮᱱᱮᱡ ᱴᱟᱭᱤᱢ ᱫᱚ ᱱᱟᱦᱟᱜ 1ᱴᱟ PM two 1:50 PM᱾ ᱛᱚ ᱱᱚᱜᱼᱚ ᱱᱚᱝᱠᱟ ᱡᱟᱦᱟᱸ ᱪᱮ 28 ᱛᱟᱹᱨᱤᱠᱷ ᱱᱟᱦᱟᱜ ᱱᱩᱠᱩ ᱟᱴᱴᱤ ᱴᱤᱢ ᱱᱟᱦᱟᱜ ᱠᱚ ᱮᱱᱮᱡᱼᱟ, ᱡᱟᱦᱟᱸ ᱪᱮ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ᱾ 28 ᱛᱟᱹᱨᱤᱠᱷ, 28/9/2025, 28 ᱛᱟᱹᱨᱤᱠᱷ ᱟᱴᱴᱤ ᱴᱤᱢ ᱱᱟᱦᱟᱜ ᱠᱚ ᱮᱱᱮᱡᱼᱟ ᱟᱨ 29 ᱛᱟᱹᱨᱤᱠᱷ ᱟᱴᱴᱤ ᱴᱤᱢ ᱱᱟᱦᱟᱜ ᱠᱚ ᱮᱱᱮᱡᱼᱟ᱾ ᱴᱳᱴᱟᱞ ᱱᱟᱦᱟᱜ 16ᱴᱤ ᱴᱤᱢ ᱱᱟᱦᱟᱜ ᱠᱚ ᱥᱮᱞᱮᱫ ᱟᱠᱟᱱᱟ ᱟᱨ 16ᱴᱤ ᱴᱤᱢ ᱨᱮ ᱪᱟᱨᱴᱤ ᱯᱨᱟᱭᱤᱡᱽ᱾ ᱚᱱᱠᱟ ᱜᱮ ᱞᱟᱹᱭ ᱟᱵᱚᱱ ᱠᱟᱹᱱᱟᱹᱧ, ᱡᱟᱦᱟᱸ ᱪᱮ 29 ᱛᱟᱹᱨᱤᱠᱷ, 29/9/2025, ᱜᱨᱩᱯ B ᱱᱟᱦᱟᱜ ᱛᱟᱠᱚ ᱮᱱᱮᱡ ᱢᱮᱱᱟᱜ ᱟᱠᱟᱫᱼᱟ᱾ ᱛᱚ ᱯᱷᱟᱥᱴ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱜᱩᱰᱩ and Kandan brother FC BLS Odisha ᱥᱟᱶᱛᱮ ᱥᱚᱨᱫᱟᱨ ᱥᱯᱳᱨᱴᱤᱝ FC West Bengal. ᱟᱨ ᱱᱩᱠᱤᱱᱟᱜ ᱮᱱᱮᱡ ᱴᱟᱭᱤᱢ ᱫᱚ ᱱᱟᱦᱟᱜ 9:30 AM two 10:20 AM᱾ ᱚᱱᱟ ᱯᱚᱨᱮ ᱥᱮᱠᱮᱱᱰ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱞᱟᱠ ᱰᱟᱭᱢᱚᱱᱰ ᱳᱰᱤᱥᱟ ᱥᱟᱶᱛᱮ ᱵᱤᱫᱩ FC BBSR᱾ ᱟᱨ ᱱᱩᱠᱤᱱᱟᱜ ᱮᱱᱮᱡ ᱴᱟᱭᱤᱢ ᱫᱚ 10:30 AM two 11:20 AM᱾ ᱚᱱᱟ ᱯᱚᱨᱮ ᱛᱷᱟᱨᱰ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱰᱤᱥᱟ ᱮᱱᱰ ᱞᱤᱥᱟ FC Jhargram ᱥᱟᱶᱛᱮ ᱟᱞᱯᱷᱟ ᱥᱴᱨᱟᱭᱠᱟᱨ FC Odisha. ᱟᱨ ᱱᱩᱠᱤᱱᱟᱜ ᱮᱱᱮᱡ ᱴᱟᱭᱤᱢ ᱫᱚ 11:30 AM two 12:20 PM᱾ ᱚᱱᱟ ᱯᱚᱨᱮ ᱯᱷᱳᱨᱛᱷ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱞᱩ ᱨᱟᱭᱰᱟᱨ ABFC Sundargarh ᱥᱟᱶᱛᱮ ᱠᱤᱝ ᱯᱷᱤᱥᱟᱨ FC ᱯᱚᱴᱠᱟ ᱡᱷᱟᱲᱠᱷᱚᱸᱰ᱾ ᱟᱨ ᱱᱩᱠᱤᱱᱟᱜ ᱮᱱᱮᱡ ᱴᱟᱭᱤᱢ ᱫᱚ ᱱᱟᱦᱟᱜ 12:30 PM two 1:20 PM᱾ ᱛᱚ ᱱᱚᱜᱼᱚ ᱱᱚᱝᱠᱟ ᱡᱟᱦᱟᱸ ᱪᱮ 29 ᱛᱟᱹᱨᱤᱠᱷ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ᱾ ᱟᱪᱪᱷᱟ, ᱠᱤᱝᱯᱷᱤᱥᱟᱨ FC ᱯᱚᱴᱠᱟ ᱵᱟᱲᱟᱭ ᱟᱠᱟᱫ ᱜᱮᱭᱟ ᱵᱚᱱ ᱦᱮᱸ ᱪᱮ, ᱡᱚᱛᱚ ᱠᱚᱜᱮ ᱱᱟᱦᱟᱜ ᱵᱚ ᱠᱩᱥᱤᱭᱟᱠᱚᱣᱟ ᱦᱮᱸ ᱪᱮ᱾ ᱚᱱᱟ ᱥᱟᱶᱛᱮ ᱟᱹᱰᱤ ᱱᱟᱯᱟᱭ ᱱᱟᱯᱟᱭ ᱴᱤᱢ ᱠᱚᱜᱮ ᱢᱮᱱᱟᱜ ᱟᱠᱟᱫ ᱠᱚᱣᱟ, ᱡᱟᱦᱟᱸ ᱞᱮᱠᱟ ᱵᱞᱩ ᱨᱟᱭᱰᱟᱨ FC ᱠᱚ ᱟᱨ ᱥᱚᱨᱫᱟᱨ ᱥᱯᱳᱨᱴᱤᱝ, ᱚᱱᱠᱟᱜᱮ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ᱾ ᱟᱹᱰᱤ ᱱᱟᱯᱟᱭ ᱜᱮ ᱱᱟᱦᱟᱜ ᱡᱟᱦᱟᱸ ᱪᱮ ᱟᱴᱴᱤ ᱴᱤᱢ ᱱᱟᱦᱟᱜ ᱠᱚ ᱮᱱᱮᱡᱼᱟ ᱤᱱᱟᱹ ᱦᱤᱞᱳᱜ ᱦᱚᱸ, ᱡᱟᱦᱟᱸ ᱪᱮ 29 ᱛᱟᱹᱨᱤᱠᱷ᱾ ᱟᱨ ᱤᱱᱟᱹ ᱦᱤᱞᱳᱜ ᱜᱮ, ᱟᱨ 29 ᱛᱟᱹᱨᱤᱠᱷ ᱜᱮ ᱱᱟᱦᱟᱜ ᱡᱟᱦᱟᱸ ᱪᱮ ᱯᱷᱟᱭᱱᱟᱞ ᱮᱱᱮᱡ ᱫᱚ ᱱᱟᱦᱟᱜ ᱦᱩᱭ ᱥᱟᱹᱛᱚᱜᱼᱟ᱾ 28 ᱛᱟᱹᱨᱤᱠᱷ ᱱᱚᱜᱼᱚᱭ ᱱᱚᱝᱠᱟ ᱡᱟᱦᱟᱸ ᱪᱮ ᱟᱴᱴᱤ ᱴᱤᱢ ᱱᱟᱦᱟᱜ ᱠᱚ ᱮᱱᱮᱡᱼᱟ ᱟᱨ 29 ᱛᱟᱹᱨᱤᱠᱷ ᱟᱴᱴᱤ ᱴᱤᱢ ᱱᱟᱦᱟᱜ ᱠᱚ ᱮᱱᱮᱡᱼᱟ᱾ ᱟᱹᱰᱤ ᱱᱟᱯᱟᱭ ᱜᱮ ᱱᱚᱜᱼᱚᱭ ᱱᱚᱝᱠᱟ ᱡᱟᱦᱩ ᱠᱟᱞᱟ ᱡᱚᱢᱩᱱᱟ ᱨᱤᱱ ᱠᱚᱢᱤᱴᱤ ᱠᱚᱲᱟ ᱠᱚ ᱱᱟᱦᱟᱜ ᱠᱚ ᱥᱟᱯᱲᱟᱣ ᱟᱠᱟᱫ ᱦᱮᱸ ᱪᱮ᱾ ᱚᱱᱟ ᱥᱟᱶᱛᱮ ᱡᱟᱦᱟᱸ ᱪᱮ ᱧᱮᱧᱮᱞᱤᱭᱟᱹ ᱵᱚᱭᱦᱟ ᱠᱚ ᱞᱟᱹᱜᱤᱫ ᱱᱟᱦᱟᱜ ᱡᱟᱦᱟᱸ ᱪᱮ ᱴᱤᱠᱤᱴ ᱥᱤᱥᱴᱮᱢ ᱦᱚᱸ ᱢᱮᱱᱟᱜ ᱟᱠᱟᱫᱼᱟ᱾ ᱟᱯᱮ ᱴᱤᱠᱤᱴ ᱟᱠᱟᱨ ᱛᱮ ᱱᱟᱦᱟᱜ ᱯᱮ ᱧᱮᱞ ᱫᱟᱲᱮᱭᱟᱜᱼᱟ ᱛᱟᱵᱚᱱ᱾ ᱜᱨᱟᱣᱩᱱᱰ ᱮᱱᱰ ᱥᱴᱮᱱᱰᱤᱝ ᱴᱤᱠᱤᱴ ᱢᱮᱱᱟᱜ ᱟᱠᱟᱫᱼᱟ 50 ᱴᱟᱠᱟ᱾ ᱚᱱᱟ ᱥᱟᱶᱛᱮ ᱡᱟᱦᱟᱸ ᱪᱮ ᱪᱮᱭᱟᱨ ᱴᱤᱠᱤᱴ ᱫᱚ ᱱᱟᱦᱟᱜ ᱢᱮᱱᱟᱜ ᱟᱠᱟᱫᱼᱟ 100 ᱴᱟᱠᱟ᱾ ᱛᱚ ᱱᱚᱜᱼᱚ ᱱᱚᱝᱠᱟ ᱡᱟᱦᱟᱸ ᱪᱮ ᱴᱤᱠᱤᱴ ᱱᱟᱦᱟᱜ ᱟᱹᱰᱤ ᱠᱚᱢ ᱜᱮᱭᱟ, ᱡᱟᱦᱟᱸ ᱪᱮ ᱜᱨᱟᱣᱩᱱᱰ ᱟᱨ ᱥᱴᱮᱱᱰᱤᱝ ᱫᱚ 50 ᱴᱟᱠᱟ ᱢᱮᱱᱟᱜ ᱟᱠᱟᱫ ᱛᱟᱵᱚᱱ ᱟᱨ ᱪᱮᱭᱟᱨ ᱫᱚ 100 ᱴᱟᱠᱟ ᱢᱮᱱᱟᱜ ᱟᱠᱟᱫ᱾ ᱛᱚ ᱱᱚᱜᱼᱚ ᱱᱚᱝᱠᱟ ᱴᱤᱠᱤᱴ ᱠᱚᱫᱚ ᱟᱹᱰᱤ ᱥᱩᱵᱤᱫᱷᱟ ᱜᱮ ᱢᱮᱱᱟᱜ ᱟᱠᱟᱫ᱾ ᱟᱨ ᱵᱟᱠᱷᱟᱱ ᱢᱤᱢᱤᱫᱴᱟᱝ ᱡᱟᱭᱜᱟ ᱠᱚᱨᱮ ᱫᱚ ᱟᱨ ᱵᱟᱠᱷᱟᱱ ᱢᱤᱢᱤᱫᱴᱟᱝ ᱴᱩᱨᱱᱟᱢᱮᱱᱴ ᱠᱚᱨᱮ ᱫᱚ ᱟᱹᱰᱤ ᱰᱷᱮᱨ ᱰᱷᱮᱨ ᱠᱚ ᱫᱚᱦᱚᱭᱮᱫᱼᱟ, 200 ᱠᱚ ᱫᱚᱦᱚᱭᱮᱫᱼᱟ, 150 ᱠᱚ ᱫᱚᱦᱚᱭᱮᱫᱼᱟ᱾ ᱟᱨ ᱱᱩᱠᱩ ᱫᱚ ᱡᱟᱦᱟᱸ ᱪᱮ 50 ᱴᱟᱠᱟ ᱠᱚ ᱫᱚᱦᱚ ᱟᱠᱟᱫᱼᱟ ᱱᱟᱦᱟᱜ ᱚᱛ ᱨᱮᱫᱚ, ᱟᱨ ᱪᱮᱭᱟᱨ ᱨᱮᱫᱚ 100 ᱴᱟᱠᱟ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱳ ᱟᱹᱰᱤ ᱱᱟᱯᱟᱭ ᱜᱮ ᱱᱟᱦᱟᱜ ᱠᱚ ᱠᱷᱩᱞᱟᱹᱣ ᱠᱟᱜᱼᱟ᱾ ᱦᱟᱭ ᱵᱷᱳᱞᱴᱮᱡᱽ ᱫᱷᱟᱢᱟᱠᱟ ᱠᱟᱱᱟ ᱠᱟᱞᱟ ᱡᱟᱢᱩᱱᱟ, ᱡᱟᱦᱟᱸ ᱪᱮ ᱵᱟᱥᱤᱯᱤᱴᱟ ᱠᱷᱩᱱᱴᱟ ᱥᱮᱫ ᱨᱮ ᱢᱮᱱᱟᱜ ᱟᱠᱟᱫ ᱛᱟᱵᱚᱱ ᱱᱚᱰᱮ 28 ᱛᱟᱹᱨᱤᱠᱷ ᱟᱨ 29 ᱛᱟᱹᱨᱤᱠᱷ ᱢᱮᱱᱟᱜ᱾ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ᱾ ᱟᱹᱰᱤ ᱡᱚᱠ ᱡᱚᱢᱚᱠ ᱜᱮ ᱱᱟᱦᱟᱜ ᱛᱟᱵᱚᱱ ᱮᱱᱮᱡ ᱠᱚᱫᱚ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱱᱤᱛᱚᱜ ᱫᱚ ᱡᱟᱦᱟᱸ ᱪᱮ ᱱᱚᱣᱟ ᱫᱚ ᱱᱟᱦᱟᱜ ᱡᱷᱟᱞᱮᱰᱟ ᱯᱟᱲ, ᱟᱹᱰᱤ ᱱᱟᱯᱟᱭ ᱜᱮ ᱱᱟᱦᱟᱜ ᱱᱩᱠᱩ ᱱᱟᱦᱟᱜ ᱠᱚ ᱦᱩᱭ ᱦᱚᱪᱚᱭᱮᱫᱼᱟ ᱟᱨ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ᱾ 30 year highlight football tournament 2025, organized by Royal Tiger Sporting Club, venue ᱡᱷᱟᱸᱡᱽᱲᱟᱯᱟᱲ gallery field, Mayurbhanj, Odisha. ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ, ᱦᱮᱸ ᱪᱮ᱾ ᱛᱟᱹᱨᱤᱠᱷ ᱡᱩᱫᱤ ᱵᱚᱱ ᱧᱮᱞ ᱠᱷᱟᱱ ᱫᱚ ᱡᱟᱦᱟᱸ ᱥᱮ 4/10/2025 ᱥᱟᱴᱟᱨᱰᱮ ᱦᱤᱞᱳᱜ ᱯᱟᱲᱟᱜ ᱠᱟᱱᱟ ᱟᱨ 5/10/2025 ᱥᱟᱱᱰᱮ ᱦᱤᱞᱳᱜ ᱯᱟᱲᱟᱜ ᱠᱟᱱᱟ᱾ ᱵᱟᱨᱥᱤᱧ ᱢᱮᱱᱟᱜ ᱟᱠᱟᱫᱼᱟ, 4/10/2025 ᱟᱨ 5/10/2025, ᱥᱟᱴᱟᱨᱰᱮ ᱮᱱᱰ ᱥᱟᱱᱰᱮ, ᱥᱚᱱᱤᱵᱟᱨ ᱟᱨ ᱨᱚᱵᱤᱵᱟᱨ ᱦᱤᱞᱳᱜ ᱯᱟᱲᱟᱜ ᱠᱟᱱᱟ᱾ ᱟᱨ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱠᱚ ᱥᱮᱞᱮᱫ ᱟᱠᱟᱱᱟ᱾ ᱴᱳᱴᱟᱞ 16ᱴᱤ ᱴᱤᱢ ᱱᱟᱜ ᱠᱚ ᱥᱮᱞᱮᱫ ᱟᱠᱟᱱᱟ᱾ 16ᱴᱤ ᱴᱤᱢ ᱨᱮ ᱪᱟᱨᱴᱤ ᱯᱨᱟᱭᱤᱡᱽ ᱢᱮᱱᱟᱜ ᱟᱠᱟᱫᱼᱟ᱾ ᱯᱷᱟᱥᱴ ᱯᱨᱟᱭᱤᱡᱽ ᱢᱮᱱᱟᱜ ᱟᱠᱟᱫᱼᱟ 2,50,000 ᱴᱟᱠᱟ, ᱥᱮᱠᱮᱱᱰ ᱯᱨᱟᱭᱤᱡᱽ ᱢᱮᱱᱟᱜ ᱟᱠᱟᱫᱼᱟ 2 ᱞᱟᱠᱷ ᱴᱟᱠᱟ, ᱛᱷᱟᱨᱰ ᱯᱨᱟᱭᱤᱡᱽ ᱢᱮᱱᱟᱜ ᱟᱠᱟᱫᱼᱟ 1 ᱞᱟᱠᱷ ᱴᱟᱠᱟ, ᱯᱷᱳᱨᱛᱷ ᱯᱨᱟᱭᱤᱡᱽ ᱦᱚᱸ ᱢᱮᱱᱟᱜ ᱟᱠᱟᱫᱼᱟ 1 ᱞᱟᱠᱷ ᱴᱟᱠᱟ᱾ ᱛᱚ ᱱᱚᱜᱼᱚ ᱱᱚᱝᱠᱟ ᱪᱟᱨᱴᱤ ᱯᱨᱟᱭᱤᱡᱽ ᱨᱮ ᱱᱟᱜ ᱪᱟᱨᱴᱤ ᱴᱤᱢ ᱜᱮ ᱱᱟᱜ ᱯᱨᱟᱭᱤᱡᱽ ᱠᱚ ᱧᱟᱢᱟ᱾ ᱛᱚ ᱞᱟᱹᱭ ᱟᱵᱚᱱ ᱠᱟᱹᱱᱟᱹᱧ ᱚᱠᱚᱭ ᱚᱠᱚᱭ ᱴᱤᱢ ᱱᱟᱜ 4 ᱛᱟᱹᱨᱤᱠᱷ ᱦᱤᱞᱳᱜ ᱛᱟᱠᱚ ᱢᱮᱪ ᱢᱮᱱᱟᱜ ᱟᱠᱟᱫᱼᱟ ᱟᱨ ᱚᱠᱚᱭ ᱚᱠᱚᱭ ᱴᱤᱢ 5 ᱛᱟᱹᱨᱤᱠᱷ ᱢᱮᱪ ᱢᱮᱱᱟᱜ ᱟᱠᱟᱫᱼᱟ᱾ ᱚᱱᱠᱟ ᱫᱚ ᱜᱨᱩᱯ ᱮ ᱱᱟᱜ ᱠᱚ ᱮᱱᱮᱡᱼᱟ 4 ᱛᱟᱹᱨᱤᱠᱷ ᱫᱚ ᱟᱨ ᱜᱨᱩᱯ ᱵᱤ ᱱᱟᱜ ᱠᱚ ᱮᱱᱮᱡᱼᱟ 5 ᱛᱟᱹᱨᱤᱠᱷ᱾ ᱛᱚ 4 ᱛᱟᱹᱨᱤᱠᱷ ᱚᱠᱚᱭ ᱚᱠᱚᱭ ᱴᱤᱢ ᱠᱚ ᱱᱟᱜ ᱠᱚ ᱮᱱᱮᱡ ᱠᱟᱱᱟ ᱞᱟᱹᱭ ᱟᱵᱚᱱ ᱠᱟᱹᱱᱟᱹᱧ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱯᱷᱟᱥᱴ ᱢᱮᱪ ᱞᱮᱠᱟ ᱛᱮᱫᱚ ᱱᱟᱜ ᱠᱤᱱ ᱮᱱᱮᱡ ᱧᱟᱯᱟᱢ ᱟᱠᱟᱱᱟ SM sporting FC ᱡᱟᱢᱫᱟ ᱳᱰᱤᱥᱟ ᱥᱟᱶᱛᱮ ᱥᱤᱢᱲᱤᱯᱟᱲ FC ᱵᱷᱚᱲᱟᱜᱟᱹᱲᱤᱭᱟᱹ ᱳᱰᱤᱥᱟ᱾ ᱟᱨ ᱱᱩᱠᱤᱱᱟᱜ ᱮᱱᱮᱡ ᱴᱟᱭᱤᱢ ᱫᱚ 9:30 AM two 10:15 AM᱾ ᱛᱚ ᱱᱚᱜᱼᱚ ᱱᱚᱝᱠᱟ ᱡᱟᱦᱟᱸ ᱪᱮ 45 ᱢᱤᱱᱤᱴ ᱠᱟᱛᱮ ᱱᱟᱦᱟᱜ ᱛᱟᱵᱚᱱ ᱮᱱᱮᱡ ᱫᱚ ᱢᱮᱱᱟᱜ ᱟᱠᱟᱫᱼᱟ SM sporting FC ᱡᱟᱢᱫᱟ ᱥᱟᱶᱛᱮ ᱥᱤᱢᱲᱤᱯᱟᱲ FC ᱵᱷᱚᱲᱟᱜᱟᱹᱲᱤᱭᱟᱹ ᱳᱰᱤᱥᱟ᱾ ᱮᱛᱚᱦᱚᱵ ᱢᱮᱪ ᱫᱚ ᱱᱟᱦᱟᱜ ᱱᱩᱠᱤᱱ ᱵᱷᱤᱛᱤᱨ ᱨᱮᱜᱮ ᱮᱱᱮᱡ ᱫᱚ ᱦᱩᱭ ᱥᱟᱹᱛᱚᱜᱼᱟ᱾ ᱚᱱᱟ ᱯᱚᱨᱮ ᱫᱚᱥᱟᱨ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱫᱩᱵᱟᱭ 11 FC ᱯᱟᱴᱤᱠᱟᱵᱟᱫᱤ ᱳᱭᱮᱥᱴ ᱵᱮᱝᱜᱚᱞ ᱥᱟᱶᱛᱮ ᱨᱟᱵᱤ ᱢᱮᱢᱳᱨᱤᱭᱟᱞ FC Odisha. ᱟᱨ ᱱᱩᱠᱤᱱᱟᱜ ᱮᱱᱮᱡ ᱴᱟᱭᱤᱢ ᱫᱚ ᱱᱟᱦᱟᱜ 10:20 AM two 11:05 AM᱾ ᱚᱱᱟ ᱯᱚᱨᱮ ᱛᱮᱥᱟᱨ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱠᱟᱱᱟ ᱵᱞᱟᱠ ᱦᱤᱞ ᱠᱟᱞᱟᱯᱟᱦᱟᱲ ᱢᱩᱥᱞᱤᱢ ᱮᱰ ᱢᱩᱥᱞᱤᱢ ᱳᱰᱤᱥᱟ ᱥᱟᱶᱛᱮ ᱵᱟᱵᱟ ᱯᱤᱞᱪᱩ ᱭᱩᱛᱷ ᱠᱞᱟᱵᱽ ᱵᱟᱞᱢᱤᱠᱤ ᱱᱚᱜᱚᱨ ᱠᱚᱴᱚᱠ ᱳᱰᱤᱥᱟ᱾ ᱟᱨ ᱱᱩᱠᱤᱱᱟᱜ ᱮᱱᱮᱡ ᱴᱟᱭᱤᱢ ᱫᱚ 11:10 AM two 11:55 AM᱾ ᱚᱱᱟ ᱯᱚᱨᱮ ᱯᱩᱱᱟᱹᱜ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱠᱟᱱᱟ ᱡᱤᱛ ᱢᱚᱱᱡᱤᱛ ᱰᱚᱱ 11 ᱳᱭᱮᱥᱴ ᱵᱮᱝᱜᱚᱞ ᱥᱟᱶᱛᱮ ᱱᱤᱭᱩ ᱰᱨᱟᱜᱚᱱ FC Odisha. ᱟᱨ ᱱᱩᱠᱤᱱᱟᱜ ᱮᱱᱮᱡ ᱴᱟᱭᱤᱢ ᱫᱚ ᱱᱟᱦᱟᱜ 12ᱴᱟ PM two 12:45 PM᱾ ᱛᱚ ᱱᱚᱜᱼᱚ ᱱᱚᱝᱠᱟ ᱡᱟᱦᱟᱸ ᱪᱮ ᱱᱩᱠᱩ ᱫᱚ ᱱᱟᱦᱟᱜ 4 ᱛᱟᱹᱨᱤᱠᱷ ᱠᱚ ᱮᱱᱮᱡᱼᱟ, 4/10/2025᱾ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ᱾ ᱟᱹᱰᱤ ᱡᱟᱦᱟᱸ ᱪᱮ ᱧᱩᱛᱩᱢᱟᱱ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ᱾ ᱟᱹᱰᱤ ᱱᱟᱯᱟᱭ ᱜᱮ ᱱᱟᱦᱟᱜ ᱮᱱᱮᱡ ᱦᱩᱭ ᱥᱟᱹᱛᱚᱜᱼᱟ 4 ᱛᱟᱹᱨᱤᱠᱷ᱾ ᱚᱱᱟ ᱯᱚᱨᱮ 5 ᱛᱟᱹᱨᱤᱠᱷ ᱜᱨᱩᱯ ᱵᱤ ᱱᱟᱦᱟᱜ ᱛᱟᱠᱚ ᱮᱱᱮᱡ ᱢᱮᱱᱟᱜ ᱟᱠᱟᱫᱼᱟ᱾ ᱛᱚ ᱚᱠᱚᱭ ᱚᱠᱚᱭ ᱴᱤᱢ ᱠᱚ ᱱᱟᱦᱟᱜ ᱮᱱᱮᱡ ᱢᱮᱱᱟᱜ ᱟᱠᱟᱫᱼᱟ, ᱞᱟᱹᱭ ᱟᱵᱚᱱ ᱠᱟᱹᱱᱟᱹᱧ᱾ ᱯᱷᱟᱥᱴ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱮᱞᱯᱟᱦᱟᱲᱤ FC West Bengal ᱥᱟᱶᱛᱮ SDR FC Odisha. ᱟᱨ ᱱᱩᱠᱤᱱᱟᱜ ᱮᱱᱮᱡ ᱴᱟᱭᱤᱢ ᱫᱚ 9ᱴᱟ AM two 9:45 AM᱾ ᱚᱱᱟ ᱯᱚᱨᱮ ᱥᱮᱠᱮᱱᱰ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱠᱟᱱᱟ SC Black Telco FC Jamshedpur Jharkhand ᱥᱟᱶᱛᱮ ᱵᱟᱨᱠᱟᱲ FC Odisha. ᱟᱨ ᱱᱩᱠᱤᱱᱟᱜ ᱮᱱᱮᱡ ᱴᱟᱭᱤᱢ ᱫᱚ ᱱᱟᱦᱟᱜ 9:50 AM two 10:35 AM᱾ ᱚᱱᱟ ᱯᱚᱨᱮ ᱛᱷᱟᱨᱰ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱠᱟᱱᱟ ᱠᱤᱝᱯᱷᱤᱥᱟᱨ FC ᱯᱚᱴᱠᱟ ᱡᱷᱟᱲᱠᱷᱚᱸᱰ ᱥᱟᱶᱛᱮ ᱥᱟᱞᱵᱚᱱᱤ ᱥᱨᱤᱫᱟᱢ 11 ᱮᱱᱰ ᱠᱷᱮᱨᱣᱟᱲ FC West Bengal. ᱟᱨ ᱱᱩᱠᱤᱱᱟᱜ ᱮᱱᱮᱡ ᱴᱟᱭᱤᱢ ᱫᱚ 10:40 AM two 11:25 AM᱾ ᱚᱱᱟ ᱯᱚᱨᱮ ᱯᱷᱳᱨᱛᱷ ᱢᱮᱪ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱠᱟᱱᱟ ᱥᱚᱨᱮᱱ ᱥᱯᱳᱨᱴᱤᱝ ᱱᱟᱠᱫᱚᱦᱟ ᱡᱷᱟᱲᱠᱷᱚᱸᱰ ᱥᱟᱶᱛᱮ ᱱᱟᱰᱩ ᱵᱷᱟᱭ ᱰᱮᱧᱡᱟᱨ 11 ᱳᱰᱤᱥᱟ᱾ ᱟᱨ ᱱᱩᱠᱤᱱᱟᱜ ᱮᱱᱮᱡ ᱴᱟᱭᱤᱢ ᱫᱚ ᱱᱟᱦᱟᱜ 11:30 AM two 12:15 PM᱾ ᱛᱚ ᱱᱚᱜᱼᱚ ᱱᱚᱝᱠᱟ ᱡᱟᱦᱟᱸ ᱥᱮ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ᱾ 5 ᱛᱟᱹᱨᱤᱠᱷ ᱦᱚᱸ ᱛᱟᱵᱚᱱ ᱟᱹᱰᱤ ᱱᱟᱯᱟᱭ ᱱᱟᱯᱟᱭ ᱴᱤᱢ ᱠᱚᱣᱟᱜ ᱜᱮ ᱮᱱᱮᱡ ᱫᱚ ᱢᱮᱱᱟᱜ ᱟᱠᱟᱫᱼᱟ, ᱡᱟᱦᱟᱸ ᱞᱮᱠᱟ ᱠᱤᱝᱯᱷᱤᱥᱟᱨ FC ᱯᱚᱴᱠᱟ ᱥᱟᱶᱛᱮ SC Black Telco, ᱵᱟᱲᱟᱭ ᱟᱠᱟᱫ ᱜᱮᱭᱟ ᱯᱮ, ᱱᱩᱠᱩ ᱦᱚᱸ ᱟᱹᱰᱤ ᱱᱟᱯᱟᱭ ᱴᱤᱢ ᱠᱟᱱ ᱜᱮᱭᱟ ᱠᱚ᱾ ᱵᱮᱞᱯᱟᱦᱟᱲᱤ ᱠᱚ, ᱱᱩᱠᱩ ᱡᱚᱛᱚ ᱜᱮ ᱱᱟᱦᱟᱜ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ, ᱱᱟᱰᱩ ᱵᱷᱟᱭ ᱰᱮᱧᱡᱟᱨ 11 ᱠᱚᱦᱚᱸ, ᱱᱩᱠᱩ ᱡᱚᱛᱚ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ ᱛᱟᱵᱚᱱ᱾ ᱟᱹᱰᱤ ᱡᱚᱵᱚᱨᱫᱚᱥᱛ ᱜᱮ ᱱᱟᱦᱟᱜ ᱛᱟᱵᱚᱱ ᱦᱩᱭ ᱥᱟᱹᱛᱚᱜᱼᱟ ᱮᱱᱮᱡ ᱠᱚᱫᱚ, ᱟᱹᱰᱤ ᱵᱷᱮᱜᱟᱨ ᱜᱮ ᱱᱟᱦᱟᱜ, ᱪᱮᱫᱟᱜ ᱥᱮ 4 ᱛᱟᱹᱨᱤᱠᱷ ᱦᱚᱸ ᱟᱨ 5 ᱛᱟᱹᱨᱤᱠᱷ ᱦᱚᱸ᱾ ᱛᱚ ᱟᱹᱰᱤ ᱱᱟᱯᱟᱭ ᱜᱮ ᱱᱟᱦᱟᱜ ᱛᱟᱵᱚᱱ ᱮᱱᱮᱡ ᱠᱚᱫᱚ ᱦᱩᱭᱩᱜᱼᱟ᱾ ᱟᱨ ᱯᱷᱟᱭᱱᱮᱞ ᱫᱚ ᱱᱟᱦᱟᱜ ᱡᱟᱦᱟᱸ ᱥᱮ 5 ᱛᱟᱹᱨᱤᱠᱷ ᱜᱮ ᱱᱟᱦᱟᱜ ᱢᱮᱱᱟᱜ ᱟᱠᱟᱫ ᱛᱟᱵᱚᱱ, ᱟᱹᱰᱤ ᱱᱟᱯᱟᱭ ᱜᱮ ᱱᱟᱦᱟᱜ ᱮᱱᱮᱡ ᱫᱚ ᱦᱩᱭ ᱥᱟᱹᱛᱚᱜᱼᱟ᱾ ᱟᱨ ᱡᱩᱫᱤ ᱴᱤᱠᱤᱴ ᱨᱮᱱᱟᱜ ᱵᱚᱱ ᱧᱮᱞ ᱠᱷᱟᱱ ᱫᱚ ᱡᱟᱦᱟᱸ ᱥᱮ ᱧᱮᱧᱮᱞᱤᱭᱟᱹ ᱵᱚᱭᱦᱟ ᱠᱚ ᱞᱟᱹᱜᱤᱫ ᱦᱚᱸ ᱥᱩᱵᱤᱫᱷᱟ ᱫᱚ ᱢᱮᱱᱟᱜ ᱟᱠᱟᱫ ᱜᱮᱭᱟ, ᱡᱟᱦᱟᱸ ᱥᱮ ᱪᱮᱭᱟᱨ ᱨᱮᱦᱚᱸ ᱢᱮᱱᱟᱜ ᱟᱠᱟᱫᱼᱟ ᱴᱤᱠᱤᱴ ᱫᱚ, ᱟᱨ ᱚᱛ ᱨᱮᱦᱚᱸ ᱢᱮᱱᱟᱜ ᱟᱠᱟᱫ, ᱫᱷᱟᱹᱨᱛᱤ ᱟᱭᱳ ᱠᱚᱞᱮ ᱨᱮᱦᱚᱸ ᱱᱟᱜ, ᱜᱨᱟᱣᱩᱱᱰ ᱨᱮᱦᱚᱸ ᱱᱟᱜ ᱴᱤᱠᱤᱴ ᱠᱟᱛᱮ ᱜᱮ ᱱᱟᱜ ᱵᱚᱱ ᱧᱮᱞ ᱫᱟᱲᱮᱭᱟᱜᱼᱟ ᱢᱮᱪ ᱫᱚ᱾ ᱫᱷᱟᱹᱨᱛᱤ ᱟᱭᱳ ᱠᱚᱞᱮ ᱨᱮ ᱡᱩᱫᱤ ᱵᱚᱱ ᱧᱮᱞ ᱠᱷᱟᱱ ᱫᱚ ᱜᱨᱟᱣᱩᱱᱰ ᱨᱮ 100 ᱴᱟᱠᱟ ᱢᱮᱱᱟᱜ ᱟᱠᱟᱫᱼᱟ ᱴᱤᱠᱤᱴ ᱫᱚ᱾ 100 ᱴᱟᱠᱟ ᱮᱢ ᱠᱟᱛᱮ ᱱᱟᱦᱟᱜ ᱡᱟᱦᱟᱸ ᱥᱮ ᱯᱷᱩᱴᱵᱚᱞ ᱮᱱᱮᱡ ᱱᱟᱦᱟᱜ ᱵᱚᱱ ᱧᱮᱞ ᱫᱟᱲᱮᱭᱟᱜᱼᱟ᱾ ᱥᱟᱶᱛᱮ ᱪᱮᱭᱟᱨ ᱨᱮᱫᱚ ᱢᱮᱱᱟᱜ ᱟᱠᱟᱫ 150 ᱴᱟᱠᱟ ᱢᱮᱱᱟᱜ ᱟᱠᱟᱫ, 150 ᱴᱟᱠᱟ, 150 ᱴᱟᱠᱟ ᱱᱟᱦᱟᱜ ᱢᱮᱱᱟᱜ ᱟᱠᱟᱫ ᱛᱟᱵᱚᱱ᱾ ᱛᱚ ᱱᱚᱜᱼᱚ ᱱᱚᱝᱠᱟ ᱡᱟᱦᱟᱸ ᱥᱮ ᱡᱟᱦᱟᱸ ᱛᱤᱱᱟᱹᱜ ᱜᱮ ᱱᱟᱜ ᱯᱮ ᱧᱮᱞᱮᱫᱼᱟ ᱫᱤᱥᱚᱢ ᱯᱮᱲᱟ ᱠᱚ, ᱡᱟᱦᱟᱸ ᱪᱮ ᱡᱷᱟᱡᱷᱰᱟ ᱟᱯᱟᱨ ᱡᱟᱦᱟᱸ ᱯᱷᱩᱴᱵᱚᱞ ᱴᱩᱨᱱᱟᱢᱮᱱᱴ ᱱᱟᱜ ᱦᱩᱭ ᱥᱟᱹᱛᱚᱜ ᱠᱟᱱᱟ 4-5 ᱚᱠᱴᱳᱵᱚᱨ ᱨᱮ᱾ ᱵᱚᱞ ᱮᱱᱮᱡ ᱧᱮᱧᱮᱞ ᱞᱟᱹᱜᱤᱫ ᱛᱮᱫᱚ ᱱᱟᱜ ᱴᱤᱠᱤᱴ ᱥᱤᱥᱴᱮᱢ ᱢᱮᱱᱟᱜ ᱟᱠᱟᱫᱼᱟ᱾ ᱚᱛ ᱨᱮᱫᱚ ᱱᱟᱜ 100 ᱴᱟᱠᱟ ᱟᱨ ᱪᱮᱭᱟᱨ ᱨᱮᱫᱚ ᱱᱟᱜ 150 ᱴᱟᱠᱟ ᱱᱟᱜ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱞᱟᱹᱭ ᱥᱟᱰᱮ ᱟᱸᱡᱚᱢᱟᱫ ᱵᱚᱱᱟᱹᱧ, ᱡᱟᱦᱟᱸ ᱪᱮ ᱠᱟᱞᱟ ᱡᱟᱢᱩᱱᱟ ᱟᱨ ᱡᱷᱟᱡᱷᱰᱟ ᱟᱯᱟᱨ ᱨᱮᱱᱟᱜ ᱡᱟᱦᱟᱸ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱟᱹᱰᱤ ᱱᱟᱯᱟᱭ ᱜᱮ ᱱᱟᱜ ᱠᱚ ᱠᱚᱢᱤᱴᱤ ᱠᱚᱲᱟ ᱠᱚ ᱱᱟᱜ ᱠᱚ ᱚᱨᱜᱟᱱᱟᱭᱤᱡᱽ ᱟᱠᱟᱫᱼᱟ ᱡᱟᱣ ᱥᱮᱨᱢᱟ ᱞᱮᱠᱟ ᱜᱮ ᱱᱮᱥ ᱦᱚᱸ᱾ ᱟᱨ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱠᱚ ᱥᱮᱞᱮᱫ ᱟᱠᱟᱱᱟ, ᱟᱹᱰᱤ ᱱᱟᱯᱟᱭ ᱜᱮ ᱱᱟᱜ ᱛᱟᱵᱚᱱ ᱦᱩᱭᱩᱜᱼᱟ᱾ ᱟᱨ ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱦᱚᱸ ᱱᱚᱝᱠᱟ ᱜᱮ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱢᱟ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾